ᱛᱮᱦᱮᱧ ᱫᱚᱞᱤᱧ ᱵᱟᱲᱟᱭ ᱦᱚᱪᱚ ᱯᱮᱭᱟ ᱠᱤ ᱠᱮᱱᱣᱟ ᱮᱯᱥ ᱨᱮ ᱪᱮᱫ ᱞᱮᱠᱟᱛᱮ ᱚᱱᱟᱨᱮ ᱞᱳᱜᱳ ᱵᱚᱱ ᱮᱰᱤᱴ ᱫᱟᱲᱮᱭᱟᱜᱼᱟ, ᱚᱱᱟᱨᱮ ᱪᱮᱫ ᱞᱮᱠᱟᱛᱮ ᱞᱳᱜᱳ ᱨᱮ ᱯᱩᱨᱟᱹ ᱡᱟᱦᱟᱸ ᱯᱷᱚᱱᱴ ᱛᱟᱦᱮᱱ ᱠᱟᱱᱟ ᱪᱮᱫ ᱞᱮᱠᱟᱛᱮ ᱵᱚᱱ ᱮᱰᱤᱴᱟ ᱟᱨ ᱠᱟᱞᱟᱨ ᱪᱮᱫ ᱞᱮᱠᱟᱛᱮ ᱵᱚᱱ ᱮᱰᱟ᱾ ᱛᱚ ᱠᱮᱱᱣᱟ ᱮᱯᱥ ᱨᱮᱭᱟᱜ ᱜᱮ ᱛᱮᱦᱮᱧ ᱢᱤᱫᱴᱮᱱ ᱯᱷᱟᱱᱥᱚᱱ ᱠᱟᱱᱟ ᱞᱳᱜᱳ, ᱚᱱᱟ ᱵᱟᱨᱮᱛᱮ ᱯᱩᱨᱟᱹ ᱰᱤᱴᱮᱞ ᱵᱚᱱ ᱧᱮᱞᱟ᱾ ᱢᱟ ᱛᱚᱵᱮ ᱠᱷᱟᱱ ᱵᱷᱤᱰᱤᱭᱳ ᱵᱟᱝ ᱵᱤᱞᱚᱢ ᱠᱟᱛᱮ ᱞᱟᱦᱟ ᱥᱮᱫ ᱵᱚᱱ ᱛᱟᱲᱟᱢᱟ᱾ ᱥᱚᱵᱥᱮ ᱯᱮᱦᱞᱮ ᱟᱹᱞᱤᱧᱟᱜ ᱩᱯᱨᱩᱢ, ᱟᱹᱞᱤᱧᱟᱜ ᱧᱩᱛᱩᱢ ᱫᱚ ᱚᱱᱤᱞ ᱠᱩᱢᱟᱨ ᱴᱩᱰᱩ, ᱟᱹᱞᱤᱧᱟᱜ ᱪᱮᱱᱮᱞ ᱚᱱᱤᱞ ᱴᱩᱰᱩ ᱨᱮ ᱟᱯᱮ ᱠᱚ ᱥᱟᱹᱜᱩᱱ ᱫᱟᱨᱟᱢ᱾ ᱢᱟ ᱛᱚᱵᱮ ᱠᱷᱟᱱ ᱵᱷᱤᱰᱤᱭᱳ ᱵᱟᱝ ᱵᱤᱞᱚᱢ ᱠᱟᱛᱮ ᱞᱟᱦᱟ ᱥᱮᱫ ᱵᱚᱱ ᱮᱛᱚᱦᱚᱵ ᱮᱫᱟ ᱠᱤ ᱪᱮᱫ ᱞᱮᱠᱟᱛᱮ ᱟᱵᱚ ᱞᱳᱜᱳ ᱵᱚᱱ ᱠᱨᱤᱭᱮᱴᱟ᱾ ᱜᱟᱛᱮ ᱠᱚᱯᱮ ᱧᱮᱞ ᱠᱮᱫᱟ ᱠᱤ ᱛᱷᱟᱢᱵᱱᱮᱞ ᱨᱮ ᱠᱤ ᱠᱮᱱᱣᱟ ᱮᱯᱥ ᱛᱮ ᱪᱮᱫ ᱞᱮᱠᱟᱛᱮ ᱞᱳᱜᱳ ᱵᱚᱱ ᱠᱨᱤᱭᱮᱴᱟ᱾ ᱛᱮᱦᱮᱧ ᱫᱚ ᱞᱳᱜᱳ ᱵᱟᱨᱮᱛᱮ ᱟᱯᱮᱧ ᱞᱟᱹᱭ ᱟᱯᱮᱭᱟ᱾ ᱚᱱᱟ ᱞᱟᱹᱜᱤᱫ ᱟᱯᱮ ᱡᱩᱫᱤ ᱱᱚᱣᱟ ᱵᱷᱤᱰᱤᱭᱳ ᱡᱩᱫᱤ ᱟᱜᱽᱞᱟ ᱠᱮᱱᱣᱟ ᱵᱟᱨᱮᱛᱮ ᱵᱮᱱᱟᱣ ᱠᱟᱹᱫᱟᱹᱧ ᱯᱟᱨᱴ 1 ᱵᱟᱯᱮ ᱧᱮᱞ ᱠᱟᱫᱟ ᱠᱷᱟᱡ, ᱚᱱᱟ ᱞᱟᱹᱜᱤᱫ ᱟᱹᱞᱤᱧᱟᱜ ᱰᱤᱥᱠᱨᱤᱯᱥᱚᱱ ᱵᱚᱠᱥ ᱨᱮ ᱚᱱᱟ ᱨᱮᱭᱟᱜ ᱞᱤᱝᱠ ᱞᱤᱧ ᱮᱢ ᱠᱟᱫᱟ᱾ ᱚᱸᱰᱮ ᱠᱷᱚᱡ ᱪᱮᱫ ᱞᱮᱠᱟᱛᱮ ᱵᱮᱱ ᱤᱱᱥᱴᱚᱞᱟ ᱟᱨ ᱚᱠᱟ ᱠᱷᱚᱡ ᱵᱮᱱ ᱤᱱᱥᱴᱚᱞᱟ, ᱚᱱᱟ ᱨᱮ ᱯᱩᱨᱟᱹ ᱰᱤᱴᱮᱞ ᱢᱮᱱᱟᱜᱼᱟ᱾ ᱛᱚ ᱱᱚᱜᱼᱚᱭ ᱞᱟᱝ ᱠᱮᱱᱣᱟ ᱮᱯᱥ ᱞᱤᱧ ᱳᱯᱮᱱ ᱟᱠᱟᱫᱟ᱾ ᱠᱮᱱᱣᱟ ᱮᱯᱥ ᱨᱮᱭᱟᱜ ᱱᱚᱜᱼᱚᱭ ᱞᱳᱜᱳ ᱵᱮᱱ ᱠᱨᱤᱭᱮᱴᱟ, ᱚᱱᱟ ᱞᱟᱹᱜᱤᱫ ᱱᱚᱜᱼᱚᱭ ᱞᱟᱝ ᱪᱷᱟᱯ ᱢᱮᱱᱟᱜᱼᱟ ᱠᱮᱱᱣᱟ ᱮᱯᱥ᱾ ᱛᱚ ᱱᱚᱣᱟ ᱠᱮᱱᱣᱟ ᱮᱯᱥ ᱨᱮᱭᱟᱜ ᱞᱳᱜᱳ ᱨᱮ ᱠᱞᱤᱠ ᱵᱮᱱ᱾ ᱚᱱᱟ ᱵᱮᱱ ᱠᱞᱤᱠ ᱞᱮᱠᱷᱟᱡ ᱜᱮ ᱚᱱᱟ ᱵᱟᱨᱮᱛᱮ ᱳᱯᱮᱱᱚᱜᱼᱟ᱾ ᱛᱚ ᱟᱵᱮᱱ ᱫᱚ ᱡᱩᱫᱤ ᱟᱯᱱᱟᱨ ᱛᱮ ᱡᱩᱫᱤ ᱠᱨᱤᱭᱮᱴ ᱥᱟᱱᱟ ᱵᱮᱱᱟ, ᱟᱯᱱᱟᱨ ᱛᱮ ᱪᱩᱡᱽ ᱥᱟᱱᱟ ᱵᱮᱱᱟ, ᱛᱚ ᱵᱞᱮᱝᱠ ᱨᱮ ᱠᱞᱤᱠ ᱵᱮᱱ᱾ ᱟᱨ ᱟᱵᱮᱱ ᱡᱩᱫᱤ ᱱᱚᱜᱼᱚᱭ ᱞᱟᱝ ᱵᱚᱦᱩᱛ ᱥᱟᱨᱟ ᱞᱳᱜᱳ ᱢᱮᱱᱟᱜᱼᱟ, ᱟᱵᱮᱱ ᱡᱟᱦᱟᱸᱴᱟᱜ ᱱᱚᱣᱟ ᱟᱫᱷᱟᱨᱤᱛ ᱜᱮ ᱟᱵᱮᱱ ᱞᱳᱜᱳ ᱫᱚᱦᱚ ᱥᱟᱱᱟᱭᱮᱫ ᱵᱮᱱᱟ, ᱭᱟᱱᱤ ᱚᱱᱟ ᱞᱮᱠᱟᱜᱮ ᱰᱤᱡᱟᱭᱤᱱ ᱟᱨ ᱯᱷᱚᱱᱴ ᱥᱤᱨᱯ ᱪᱮᱧᱡᱚᱜ ᱛᱟᱵᱮᱱᱟ, ᱞᱮᱠᱤᱱ ᱚᱱᱟ ᱟᱫᱷᱟᱨᱤᱛ ᱜᱮ ᱛᱟᱦᱮᱱ ᱛᱟᱵᱮᱱᱟ᱾ ᱛᱚ ᱱᱚᱜᱼᱚᱭ ᱵᱚᱦᱩᱛ ᱥᱟᱨᱟ ᱱᱚᱣᱟ ᱨᱮ ᱞᱳᱜᱳ ᱢᱮᱱᱟᱜᱼᱟ᱾ ᱛᱚ ᱟᱵᱮᱱᱟᱜ ᱡᱟᱦᱟᱸᱴᱟᱜ ᱢᱚᱱ ᱠᱷᱩᱥᱤ, ᱡᱟᱦᱟᱸᱴᱟᱜ ᱰᱤᱡᱟᱭᱤᱱ ᱵᱮᱱ ᱠᱩᱥᱤᱭᱟᱜ ᱠᱟᱱᱟ, ᱚᱱᱟ ᱟᱫᱷᱟᱨᱤᱛ ᱵᱮᱱ ᱦᱟᱛᱟᱣ ᱫᱟᱲᱮᱭᱟᱜᱼᱟ᱾ ᱢᱟᱱ ᱞᱤᱠᱟ ᱡᱟᱦᱟᱸᱭ ᱥᱠᱩᱞ ᱠᱚᱨᱮ ᱞᱟᱹᱜᱤᱫ, ᱪᱟᱦᱮ ᱠᱳᱭ ᱵᱷᱤ ᱤᱭᱟᱹ ᱞᱟᱹᱜᱤᱫ, ᱛᱚ ᱱᱚᱜᱼᱚ ᱱᱚᱝᱠᱟᱱᱟᱜ ᱠᱟᱱᱟ᱾ ᱵᱚᱦᱩᱛ ᱥᱟᱨᱟ ᱟᱵᱮᱱ ᱯᱷᱚᱱᱴ ᱢᱮᱱᱟᱜᱼᱟ, ᱱᱚᱣᱟ ᱨᱮ ᱟᱞᱟᱜᱽ ᱟᱞᱟᱜᱽ ᱯᱷᱚᱱᱴ ᱢᱮᱱᱟᱜᱼᱟ᱾ ᱱᱚᱜᱼᱚᱭ ᱞᱟᱝ ᱪᱮᱛᱟᱱ ᱥᱮᱫ ᱵᱮᱱ ᱨᱟᱠᱟᱵ ᱜᱷᱟᱥᱠᱟᱣ ᱠᱟᱛᱮ, ᱛᱚ ᱟᱵᱮᱱ ᱚᱱᱟ ᱟᱫᱷᱟᱨᱤᱛ ᱜᱮ ᱰᱤᱡᱟᱭᱤᱱ ᱵᱮᱱ ᱧᱟᱢᱟ᱾ ᱢᱟᱱ ᱞᱤᱠᱟ ᱢᱤᱫᱴᱮᱡ ᱰᱤᱡᱟᱭᱤᱱ ᱟᱹᱞᱤᱧ ᱪᱩᱡᱽ ᱮᱫᱟ᱾ ᱟᱨ ᱡᱩᱫᱤ ᱟᱵᱮᱱ ᱵᱞᱮᱝᱠ ᱨᱮ ᱦᱟᱛᱟᱣ ᱥᱟᱱᱟᱭᱮᱫ ᱵᱮᱱᱟ ᱠᱷᱟᱡ ᱫᱚ ᱵᱞᱮᱝᱠ ᱨᱮ ᱞᱟᱹᱜᱤᱫ ᱫᱚᱵᱮᱱ ᱪᱟᱞᱟᱜᱼᱟ, ᱛᱚ ᱚᱱᱟᱨᱮ ᱠᱞᱤᱠ ᱟᱵᱮᱱ, ᱛᱚ ᱚᱱᱟᱨᱮ ᱟᱞᱟᱜᱽ ᱜᱮ ᱦᱤᱡᱩᱜᱼᱟ, ᱰᱤᱡᱟᱭᱤᱱ ᱨᱮ ᱟᱞᱟᱜᱽ ᱟᱞᱟᱜᱽ ᱯᱷᱚᱱᱴ ᱞᱮᱠᱟ ᱦᱤᱡᱩᱜᱼᱟ᱾ ᱛᱚ ᱟᱹᱞᱤᱧ ᱱᱚᱰᱮ ᱠᱷᱚᱡ ᱜᱮ ᱢᱤᱫᱴᱮᱡ ᱪᱩᱡᱽ ᱠᱟᱛᱮᱫ ᱞᱤᱧ ᱩᱫᱩᱜ ᱟᱵᱮᱱ ᱠᱟᱱᱟ ᱡᱟᱦᱟᱸᱴᱟᱜ ᱢᱟᱱ ᱞᱤᱭᱟ ᱡᱮ ᱟᱹᱞᱤᱧ ᱪᱩᱡᱽ ᱮᱫᱟᱞᱤᱧ, ᱪᱮᱛᱟᱱ ᱥᱮᱫ ᱞᱤᱧ ᱜᱷᱟᱥᱠᱟᱣ ᱨᱟᱠᱟᱵ ᱮᱫᱟ᱾ ᱢᱟᱱ ᱞᱤᱭᱟ ᱡᱟᱦᱟᱸ ᱮᱡᱩᱠᱮᱥᱚᱱ, ᱱᱚᱜᱼᱚᱭ ᱞᱟᱝ ᱮᱡᱩᱠᱮᱥᱚᱱ ᱯᱟᱨᱯᱟᱥ ᱛᱮ ᱡᱩᱫᱤ ᱵᱮᱱ ᱵᱮᱱᱟᱣᱟ, ᱛᱚ ᱱᱚᱜᱼᱚ ᱱᱚᱣᱟ ᱛᱷᱟᱢᱵᱽᱱᱮᱞ ᱦᱚᱸ ᱴᱷᱤᱠ ᱜᱮᱭᱟ᱾ ᱟᱨ ᱡᱟᱦᱟᱸᱛᱮ ᱤᱭᱩᱴᱩᱵᱟᱨ ᱣᱟᱞᱟ ᱡᱟᱦᱟᱸ ᱡᱩᱫᱤ ᱵᱮᱱᱟᱣ ᱥᱟᱱᱟ ᱠᱚᱣᱟ, ᱛᱚ ᱩᱱᱠᱩ ᱫᱚ ᱜᱳᱞ ᱣᱟᱞᱟ ᱯᱷᱚᱱᱴ ᱡᱩᱫᱤ ᱦᱟᱛᱟᱣ ᱥᱟᱱᱟ ᱠᱚᱣᱟ, ᱛᱚ ᱚᱱᱟ ᱞᱟᱹᱜᱤᱫ ᱦᱚᱸ ᱵᱚᱦᱩᱛ ᱥᱟᱨᱟ ᱯᱷᱚᱱᱴ ᱢᱮᱱᱟᱜᱼᱟ᱾ ᱛᱚ ᱟᱯᱱᱟᱨ ᱱᱚᱜᱼᱚᱭ ᱞᱟᱝ ᱱᱚᱣᱟ ᱦᱚᱸ ᱢᱮᱱᱟᱜᱼᱟ, ᱪᱟᱦᱮ ᱠᱳᱭ ᱵᱷᱤ ᱟᱵᱮᱱ ᱮᱰᱤᱴ ᱫᱟᱲᱮᱭᱟᱜᱼᱟ ᱵᱮᱱ, ᱡᱮᱭᱥᱮ ᱠᱤ ᱠᱳᱭ ᱮᱱᱮᱡ ᱥᱮᱨᱮᱧ ᱣᱟᱞᱟ, ᱛᱚ ᱮᱱᱮᱡ ᱥᱮᱨᱮᱧ ᱣᱟᱞᱟ ᱵᱤᱪ ᱨᱮ ᱯᱷᱳᱴᱳ ᱵᱮᱱ ᱮᱢ ᱫᱟᱲᱮᱭᱟᱜᱼᱟ᱾ ᱟᱨ ᱵᱚᱦᱩᱛ ᱥᱟᱨᱟ ᱢᱮᱱᱟᱜᱼᱟ, ᱞᱮᱠᱤᱱ ᱟᱹᱞᱤᱧ ᱱᱚᱜᱼᱚ ᱱᱚᱣᱟ ᱞᱤᱧ ᱢᱤᱫᱴᱮᱡ ᱞᱤᱧ ᱮᱰᱤᱴ ᱠᱟᱛᱮ ᱞᱤᱧ ᱩᱫᱩᱜ ᱟᱵᱮᱱ ᱠᱟᱱᱟ᱾ ᱱᱚᱜᱼᱚᱭ ᱞᱟᱝ ᱚᱠᱟ ᱥᱮᱫ ᱮᱱᱟ, ᱱᱚᱜᱼᱚᱭ ᱞᱟᱝ ᱱᱚᱜᱼᱚ ᱱᱚᱣᱟ ᱴᱷᱤᱠ ᱜᱮᱭᱟ, ᱡᱟᱦᱟᱸᱭ ᱥᱠᱩᱞ ᱜᱤᱫᱽᱨᱟᱹ ᱞᱟᱹᱜᱤᱫ᱾ ᱛᱚ ᱱᱚᱣᱟ ᱞᱳᱜᱳ ᱨᱮ ᱠᱞᱤᱠ ᱵᱮᱱ᱾ ᱡᱮᱭᱥᱮ ᱵᱮᱱ ᱠᱞᱤᱠᱟ, ᱛᱚ ᱚᱱᱟ ᱯᱮᱡᱽ ᱞᱟᱲᱟᱜᱼᱟ᱾ ᱡᱩᱫᱤ ᱟᱵᱮᱱᱟᱜ ᱱᱮᱴ ᱥᱯᱤᱰ ᱯᱩᱨᱟᱹ ᱦᱟᱭ ᱜᱮᱭᱟ, ᱛᱚ ᱛᱩᱨᱟᱹᱱᱛ ᱥᱟᱨᱪ ᱠᱟᱛᱮ ᱦᱤᱡᱩᱜᱼᱟ, ᱚᱱᱟ ᱨᱮ ᱠᱳᱭ ᱫᱤᱠᱠᱟᱛ ᱵᱟᱝ᱾ ᱱᱚᱜᱼᱚᱭ ᱱᱚᱜᱼᱚ ᱱᱚᱝᱠᱟ ᱦᱮᱡ ᱮᱱᱟ᱾ ᱛᱚ ᱟᱵᱮᱱ ᱡᱩᱫᱤ ᱱᱚᱜᱼᱚ ᱱᱚᱣᱟ ᱯᱷᱚᱱᱴ ᱪᱮᱧᱡᱽ ᱨᱮᱭᱟᱜ ᱠᱟᱱᱟ, ᱛᱚ ᱱᱚᱣᱟ ᱯᱷᱚᱱᱴ ᱨᱮᱜᱮ ᱠᱞᱤᱠ ᱟᱵᱚᱱ᱾ ᱱᱚᱜᱼᱚᱭ ᱞᱟᱝ ᱧᱮᱞᱚᱜ ᱠᱟᱱᱟ, ᱯᱷᱚᱱᱴ ᱨᱮᱜᱮ ᱠᱞᱤᱠ ᱵᱮᱱ᱾ ᱱᱚᱣᱟ ᱯᱷᱚᱱᱴ ᱨᱮᱵᱮᱱ ᱠᱞᱤᱠ ᱠᱮᱫᱟ ᱪᱮᱛᱟᱱ, ᱛᱚ ᱪᱮᱛᱟᱱ ᱨᱮᱭᱟᱜ ᱯᱷᱚᱱᱴ ᱪᱮᱧᱡᱽ ᱨᱮᱭᱟᱜ ᱠᱟᱱᱟ, ᱛᱚ ᱚᱱᱟ ᱯᱷᱚᱱᱴ ᱨᱮ ᱠᱞᱤᱠ ᱠᱟᱛᱮ ᱠᱤᱵᱳᱨᱰ ᱨᱮ ᱱᱚᱜᱼᱚᱭ ᱢᱟᱱ ᱞᱤᱭᱟ ᱟᱹᱞᱤᱧ ᱞᱤᱧ ᱚᱞ ᱮᱫᱟ, ᱱᱚᱰᱮ ᱚᱞ ᱠᱟᱫᱟ ᱥᱟᱱᱥᱮᱴ, ᱛᱚ ᱟᱹᱞᱤᱧ ᱫᱚ ᱥᱟᱱᱨᱟᱭᱤᱡᱽ ᱟᱹᱞᱤᱧ, ᱥᱟᱱᱨᱟᱭᱤᱡᱽ᱾ ᱦᱮᱸ, ᱥᱟᱱᱨᱟᱭᱤᱡᱽ ᱠᱮᱫᱟᱞᱤᱧ᱾ ᱟᱨ ᱞᱟᱛᱟᱨ ᱨᱮ ᱯᱟᱵᱽᱞᱤᱠ ᱥᱠᱩᱞ, ᱯᱟᱵᱽᱞᱤᱠ ᱥᱠᱩᱞ᱾ Public school, public school. ᱟᱨ ᱩᱥᱠᱮ ᱵᱟᱫ ᱢᱟᱱ ᱞᱤᱭᱟ ᱟᱵᱮᱱ ᱱᱚᱣᱟ ᱠᱟᱞᱟᱨ ᱦᱚᱸ ᱪᱮᱧᱡᱽ ᱥᱟᱱᱟ ᱵᱮᱱᱟ, ᱱᱚᱜᱼᱚᱭ ᱱᱚᱣᱟ ᱥᱟᱱᱨᱟᱭᱤᱡᱽ ᱨᱮᱭᱟᱜ ᱦᱮᱡ ᱟᱠᱟᱱᱟ ᱵᱤᱪ ᱨᱮ, ᱱᱚᱜᱼᱚᱭ ᱵᱤᱪ ᱨᱮᱜᱮ ᱯᱟᱵᱽᱞᱤᱠ ᱦᱩᱭ ᱠᱚᱜ ᱠᱮᱭᱟ᱾ ᱥᱟᱱᱨᱟᱭᱤᱡᱽ, ᱥᱟᱱᱨᱟᱭᱤᱡᱽ ᱠᱤᱰᱥ ᱱᱚᱰᱮ ᱚᱞ ᱠᱟᱜᱼᱟ ᱞᱤᱧ, ᱠᱤᱰᱥ ᱯᱟᱵᱽᱞᱤᱠ ᱥᱠᱩᱞ᱾ ᱟᱨ ᱠᱤᱰᱥ, ᱟᱨ ᱡᱩᱫᱤ ᱠᱟᱞᱟᱨ ᱪᱮᱧᱡᱽ ᱥᱟᱱᱟ ᱞᱤᱧᱟ, ᱛᱚ ᱱᱚᱣᱟ ᱨᱮᱭᱟᱜ ᱠᱟᱞᱟᱨ ᱨᱮ ᱪᱟᱞᱟᱜ ᱟᱵᱮᱱ, ᱱᱚᱣᱟ ᱨᱮᱜᱮ ᱴᱩᱰᱟᱹᱜ ᱫᱚᱦᱚ ᱠᱟᱜ ᱵᱮᱱ, ᱱᱚᱣᱟ ᱯᱷᱚᱱᱴ ᱨᱮ, ᱚᱱᱟ ᱵᱤᱪ ᱨᱮ ᱠᱞᱤᱠ ᱢᱮᱱᱟᱜᱼᱟ᱾ ᱱᱤᱛᱚᱜ ᱫᱚ ᱵᱤᱪ ᱨᱮ, ᱥᱚᱨᱤ, ᱚᱱᱟ ᱵᱤᱪ ᱨᱮᱜᱮ ᱠᱞᱤᱠ ᱢᱮᱱᱟᱜᱼᱟ᱾ ᱛᱚ ᱩᱥᱠᱮ ᱵᱟᱫ ᱯᱷᱚᱱᱴ ᱨᱮ ᱱᱚᱜᱼᱚᱭ ᱞᱟᱝ ᱱᱚᱛᱮ ᱠᱷᱚᱡ ᱵᱮᱱ ᱱᱚᱛᱮ ᱜᱷᱟᱥᱠᱟᱣ ᱤᱫᱤᱭᱟ᱾ ᱛᱚ ᱱᱚᱜᱼᱚ ᱱᱚᱣᱟ ᱦᱩᱭᱩᱜ ᱠᱟᱱᱟ ᱯᱷᱚᱱᱴ ᱥᱟᱭᱤᱡᱽ ᱠᱟᱹᱴᱤᱡ ᱢᱟᱨᱟᱝᱚᱜᱼᱟ, ᱢᱟ ᱧᱮᱞ ᱵᱮᱱ᱾ ᱱᱚᱣᱟ ᱵᱮᱱ ᱧᱮᱞᱟ ᱛᱚ ᱱᱚᱣᱟ ᱠᱟᱹᱴᱤᱡ ᱢᱟᱨᱟᱝᱚᱜᱼᱟ ᱯᱷᱚᱱᱴ ᱚᱱᱟᱨᱮ, ᱦᱮᱸ ᱥᱮ᱾ ᱡᱟᱦᱟᱸ ᱞᱮᱠᱟ ᱮᱰᱡᱟᱥᱴᱚᱜᱼᱟ ᱚᱱᱟ ᱫᱷᱟᱹᱨᱤᱡ ᱫᱚᱦᱚ ᱠᱟᱜ ᱵᱮᱱ᱾ ᱟᱨ ᱱᱚᱣᱟᱴᱟᱜ ᱫᱚᱵᱮᱱ ᱧᱮᱞᱟ ᱠᱤ ᱱᱚᱣᱟ, ᱱᱚᱜᱼᱚᱭ ᱱᱚᱣᱟᱴᱟᱜ ᱫᱚ ᱯᱷᱚᱱᱴ ᱠᱟᱱᱟ, ᱱᱚᱣᱟ ᱨᱮ ᱟᱞᱟᱜᱽ ᱚᱠᱠᱷᱚᱨ ᱚᱞᱚᱜᱼᱟ᱾ ᱡᱮᱭᱥᱮ ᱠᱤ ᱱᱚᱜᱼᱚᱭ ᱦᱤᱡᱩᱜ ᱠᱟᱱᱟ, ᱱᱚᱜᱼᱚᱭ ᱵᱚᱦᱩᱛ ᱥᱟᱨᱟ ᱯᱷᱚᱱᱴ ᱢᱮᱱᱟᱜᱼᱟ ᱱᱚᱣᱟ ᱨᱮ᱾ ᱱᱚᱣᱟ ᱨᱮ ᱠᱩᱪ ᱯᱷᱚᱱᱴ ᱫᱚ ᱢᱮᱱᱟᱜᱼᱟ ᱯᱮ ᱦᱩᱭᱩᱜ ᱛᱟᱵᱮᱱᱟ, ᱟᱨ ᱠᱩᱪ ᱫᱚ ᱯᱷᱨᱤ ᱜᱮᱭᱟ᱾ ᱱᱚᱜᱼᱚ ᱱᱚᱣᱟ ᱯᱷᱚᱱᱴ ᱞᱤᱧ ᱩᱫᱩᱜ ᱟᱵᱮᱱ ᱠᱟᱱᱟ, ᱱᱚᱣᱟ ᱪᱩᱡᱽ ᱮᱫᱟᱞᱤᱧ᱾ ᱥᱤᱞᱮᱠᱴᱚᱜ ᱠᱟᱱᱟ, ᱥᱤᱞᱮᱠᱴ ᱮᱱᱟ᱾ ᱛᱚ ᱧᱮᱞᱟᱵᱮᱱ ᱠᱤ ᱚᱱᱟ ᱯᱷᱚᱱᱴ ᱪᱮᱧᱡᱽ ᱮᱱᱟ ᱚᱱᱟ᱾ ᱟᱨ ᱡᱩᱫᱤ ᱟᱵᱮᱱ ᱱᱚᱣᱟ ᱨᱮ ᱢᱤᱫ ᱥᱟᱶᱛᱮ ᱜᱨᱩᱯ, ᱱᱚᱜᱼᱚ ᱱᱟ ᱢᱤᱫ ᱫᱷᱟᱣ ᱛᱮ ᱜᱨᱩᱯ ᱵᱮᱱᱟᱜᱼᱟ᱾ ᱟᱨ ᱱᱚᱣᱟ ᱨᱮ ᱰᱩᱯᱞᱤᱠᱮᱴ ᱥᱟᱱᱟ ᱵᱮᱱᱟ, ᱛᱚ ᱱᱚᱣᱟ ᱛᱮ ᱟᱪᱪᱷᱟ ᱨᱮ ᱰᱩᱯᱞᱤᱠᱮᱴᱚᱜ ᱡᱟᱦᱟᱸᱴᱟᱜ ᱥᱤᱞᱮᱠᱴ ᱠᱟᱱᱟ, ᱟᱪᱪᱷᱟ᱾ ᱟᱨ ᱱᱚᱣᱟ ᱫᱚ ᱦᱩᱭᱮᱱ ᱛᱟᱵᱮᱱᱟ ᱟᱵᱮᱱᱟᱜ ᱠᱟᱞᱟᱨ᱾ ᱱᱚᱣᱟ ᱛᱮ ᱟᱵᱮᱱᱟᱜ ᱠᱟᱞᱟᱨ ᱪᱮᱧᱡᱚᱜᱼᱟ, ᱱᱚᱣᱟ ᱠᱟᱞᱟᱨ ᱨᱮ ᱠᱞᱤᱠ ᱵᱮᱱ᱾ ᱟᱨ ᱡᱟᱦᱟᱸᱴᱟᱜ ᱠᱟᱞᱟᱨ ᱵᱮᱱ ᱮᱢ ᱠᱟᱫᱟ, ᱢᱟᱱ ᱞᱤ ᱠᱤ ᱟᱹᱞᱤᱧ ᱫᱚ ᱚᱱᱟ ᱫᱚ ᱨᱮᱰ ᱠᱟᱞᱟᱨ ᱞᱤᱧ ᱫᱚᱦᱚᱭᱟ, ᱨᱮᱰ᱾ ᱛᱚ ᱨᱮᱰ ᱨᱮ ᱱᱚᱣᱟ ᱤᱫᱤ ᱵᱮᱱ, ᱠᱞᱤᱠ ᱠᱟᱜ ᱵᱮᱱ, ᱛᱚ ᱧᱮᱞᱟᱵᱮᱱ ᱚᱴᱳᱢᱮᱴᱤᱠ ᱨᱮᱰ ᱮᱱ ᱜᱮᱭᱟ᱾ ᱩᱥᱠᱮ ᱵᱟᱫ ᱱᱚᱣᱟ ᱛᱮᱫᱚ ᱵᱳᱞᱰᱚᱜᱼᱟ, ᱱᱚᱣᱟ ᱛᱮᱫᱚ ᱡᱟᱦᱟᱸᱴᱟᱜ ᱚᱠᱠᱷᱚᱨ ᱛᱟᱦᱮᱱ ᱠᱟᱱᱟ ᱚᱱᱟ ᱵᱟᱱᱟᱨ ᱨᱮᱭᱟᱜ ᱥᱯᱮᱥ ᱜᱷᱟᱴᱟᱣ ᱵᱟᱲᱦᱟᱜᱼᱟ, ᱧᱮᱞᱟᱵᱮᱱ᱾ ᱱᱚᱣᱟ ᱫᱚ ᱥᱯᱮᱥ ᱟᱠᱚᱣᱟᱜ ᱜᱷᱟᱴᱟᱣ ᱵᱟᱲᱦᱟᱜᱼᱟ, ᱭᱟᱱᱤ ᱵᱤᱪ ᱨᱮ᱾ ᱟᱨ ᱢᱤᱫᱴᱮᱱ ᱦᱩᱭᱩᱜ ᱠᱟᱱᱟ ᱱᱚᱛᱮ ᱵᱚᱦᱩᱛ ᱥᱟᱨᱟ, ᱡᱟᱫᱟ ᱫᱚ ᱵᱟᱹᱱᱩᱜᱼᱟ, ᱞᱮᱠᱤᱱ ᱱᱚᱣᱟ ᱛᱮ ᱦᱩᱭᱩᱜ ᱠᱟᱱᱟ ᱠᱤ ᱟᱵᱮᱱ ᱚᱯ ᱰᱟᱣᱩᱱ ᱫᱟᱲᱮᱭᱟᱜᱼᱟ ᱵᱮᱱ, ᱞᱟᱛᱟᱨ ᱥᱮᱫ ᱵᱮᱱ ᱟᱹᱜᱩ ᱫᱟᱲᱮᱭᱟᱜᱼᱟ, ᱱᱚᱣᱟ ᱛᱮ ᱯᱷᱤᱨ ᱪᱮᱛᱟᱱ ᱥᱮᱫ ᱵᱮᱱ ᱨᱟᱠᱟᱵ ᱫᱟᱲᱮᱭᱟᱜᱼᱟ, ᱱᱚᱣᱟ ᱥᱟᱭᱤᱰ ᱵᱮᱱ ᱤᱫᱤ ᱫᱟᱲᱮᱭᱟᱜᱼᱟ, ᱱᱚᱣᱟ ᱛᱮ ᱥᱟᱭᱤᱰ, ᱱᱚᱣᱟ ᱪᱮᱛᱟᱱ ᱞᱟᱛᱟᱨ, ᱱᱚᱜᱼᱚᱭ ᱞᱟᱝ, ᱱᱚᱣᱟ ᱢᱮᱱᱟᱜ ᱵᱚᱦᱩᱛ ᱥᱟᱨᱟ, ᱡᱮᱭᱥᱮ ᱛᱤ ᱛᱮ ᱵᱟᱵᱮᱱ ᱜᱷᱟᱥᱠᱟᱣᱟ, ᱦᱟᱱᱛᱮ ᱱᱟᱛᱮᱜ ᱠᱟᱱ ᱛᱟᱵᱮᱱᱟ᱾ ᱟᱨ ᱱᱚᱜᱼᱚᱭ ᱞᱟᱝ, ᱟᱨ ᱱᱚᱣᱟ ᱛᱮᱫᱚ ᱵᱮᱱ ᱚᱞ ᱫᱟᱲᱮᱭᱟᱜᱼᱟ ᱡᱟᱦᱟᱱᱟᱜ ᱢᱚᱱ ᱠᱩᱥᱤ᱾ ᱟᱨ ᱩᱥᱠᱮ ᱵᱟᱫ ᱫᱚ ᱱᱚᱣᱟ ᱡᱩᱫᱤ ᱟᱵᱮᱱ ᱪᱮᱛᱟᱱ ᱨᱮ ᱱᱚᱜᱼᱚᱭ ᱞᱟᱝ ᱵᱮᱨ ᱨᱟᱠᱟᱵ ᱠᱟᱱᱟ ᱯᱤᱨᱤᱞ ᱯᱤᱨᱤᱞ, ᱛᱚ ᱱᱚᱣᱟ ᱟᱨᱟᱜ ᱡᱩᱫᱤ ᱯᱷᱚᱱᱴ ᱫᱚᱦᱚ ᱥᱟᱱᱟᱭᱮᱫ ᱵᱮᱱᱟ, ᱵᱟᱨᱭᱟ ᱢᱮᱱᱟᱜᱼᱟ᱾ ᱡᱩᱫᱤ ᱪᱮᱛᱟᱱᱟᱜ ᱚᱞ ᱨᱮᱭᱟᱜ ᱠᱟᱞᱟᱨ ᱪᱮᱧᱡᱽ ᱥᱟᱱᱟᱭᱮᱫ ᱵᱮᱱᱟ, ᱛᱚ ᱚᱞ ᱨᱮᱭᱟᱜ ᱠᱟᱞᱟᱨ ᱢᱟᱱ ᱞᱤᱭᱟ ᱠᱤ ᱪᱮᱫ ᱞᱮᱠᱟ ᱨᱟᱠᱟᱵ ᱠᱟᱱᱟ ᱠᱚᱨᱮ ᱫᱚ ᱛᱟᱦᱮᱱ ᱠᱟᱱᱟ, ᱟᱨᱟᱜ ᱜᱮ ᱛᱟᱦᱮᱱ ᱠᱟᱱᱟ᱾ ᱛᱚ ᱟᱨᱟᱜ ᱨᱮᱭᱟᱜ ᱡᱩᱫᱤ ᱫᱚᱦᱚ ᱥᱟᱱᱟ ᱵᱮᱱᱟ, ᱛᱚ ᱟᱨᱟᱜ ᱦᱚᱸᱵᱮᱱ ᱫᱚᱦᱚ ᱫᱟᱲᱮᱭᱟᱜᱼᱟ᱾ ᱵᱨᱟᱱᱰ ᱠᱤᱴ᱾ ᱦᱟᱱᱮ ᱪᱮᱛᱟᱱ ᱨᱮ ᱟᱨᱟᱜ ᱠᱟᱫᱟᱞᱤᱧ, ᱟᱨ ᱩᱥᱠᱮ ᱵᱟᱫᱽ ᱡᱩᱫᱤ ᱞᱟᱛᱟᱨ ᱨᱮ ᱟᱵᱮᱱ ᱢᱮᱱᱟ ᱵᱮᱱ ᱠᱤ ᱱᱚᱜᱼᱚᱭ ᱯᱩᱨᱟᱹ ᱪᱟᱠᱟᱪᱟᱠ ᱡᱟᱦᱟᱸᱴᱟᱜ ᱥᱟᱥᱟᱝ ᱜᱮ, ᱛᱚ ᱱᱚᱜᱼᱚ ᱱᱚᱝᱠᱟ᱾ ᱟᱨ ᱡᱩᱫᱤ ᱟᱵᱮᱱ ᱥᱚᱪᱟᱣ ᱮᱫᱟ ᱠᱤ ᱟᱵᱮᱱ ᱵᱤᱪ ᱨᱮ, ᱱᱚᱜᱼᱚ ᱱᱚᱣᱟ ᱵᱤᱪ ᱨᱮ ᱡᱟᱦᱟᱱᱟᱜ ᱚᱞ ᱥᱟᱱᱟ ᱵᱮᱱᱟ, ᱛᱚ ᱚᱱᱟ ᱞᱟᱹᱜᱤᱫ ᱦᱚᱸ ᱟᱵᱮᱱ ᱫᱚ ᱱᱚᱜᱼᱚ ᱱᱚᱣᱟ ᱨᱮ ᱰᱩᱯᱞᱤᱠᱮᱴ ᱠᱟᱛᱮ ᱚᱱᱟ ᱯᱷᱚᱱᱴ ᱨᱮ ᱡᱩᱫᱤ ᱟᱫᱮᱨ ᱥᱟᱱᱟ ᱵᱮᱱ ᱠᱷᱟᱱ, ᱱᱚᱰᱮ ᱦᱚᱸᱵᱮᱱ ᱟᱫᱮᱨ ᱫᱟᱲᱮᱭᱟᱜᱼᱟ, ᱠᱳᱭ ᱫᱤᱠᱠᱟᱛ ᱜᱮ ᱵᱟᱹᱱᱩᱜᱼᱟ᱾ ᱛᱚ ᱟᱨ ᱩᱥᱠᱮ ᱵᱟᱫᱽ ᱡᱩᱫᱤ ᱟᱵᱮᱱᱟᱜ ᱱᱚᱣᱟ ᱯᱩᱨᱟᱹ ᱠᱚᱢᱯᱞᱤᱴᱚᱜᱼᱟ, ᱛᱚ ᱟᱵᱮᱱ ᱢᱟᱱ ᱞᱤᱭᱟ ᱠᱤ ᱟᱵᱮᱱ ᱠᱩᱪ ᱱᱚᱣᱟ ᱨᱮ ᱥᱮᱯ, ᱜᱳᱞ ᱣᱟᱞᱟ ᱥᱮᱯ ᱥᱟᱱᱟᱭᱮᱫ ᱵᱮᱱᱟ, ᱛᱚ ᱚᱱᱟ ᱞᱟᱹᱜᱤᱫ ᱟᱵᱮᱱ ᱫᱚ ᱱᱚᱣᱟ ᱯᱞᱟᱥ ᱪᱤᱱ, ᱯᱞᱟᱥ ᱟᱭᱠᱚᱱ ᱨᱮ ᱪᱟᱞᱟᱜ ᱵᱮᱱ᱾ ᱯᱞᱟᱥ ᱟᱭᱠᱚᱱ ᱨᱮ ᱠᱞᱤᱠ ᱠᱟᱛᱮ ᱟᱵᱮᱱ ᱧᱮᱞᱟᱵᱮᱱ ᱠᱤ ᱱᱚᱣᱟ ᱨᱮ ᱡᱮᱭᱥᱮ ᱠᱤ ᱮᱞᱤᱢᱮᱱᱴ ᱨᱮ ᱵᱚᱦᱩᱛ ᱥᱟᱨᱟ ᱢᱮᱱᱟᱜᱼᱟ, ᱚᱱᱟ ᱯᱷᱚᱱᱴ, ᱚᱱᱟ ᱤᱭᱟᱹ ᱟᱫᱷᱟᱨᱤᱛ ᱜᱮ᱾ ᱧᱮᱞ ᱫᱟᱞᱤᱧ ᱦᱟᱸᱜ, ᱟᱵᱮᱱ ᱧᱮᱞ ᱫᱟᱲᱮᱭᱟᱜ ᱠᱟᱱᱟ ᱱᱚᱜᱼᱚᱭ ᱞᱟᱝ᱾ ᱟᱵᱮᱱ ᱡᱩᱫᱤ ᱚᱱᱟᱨᱮ ᱵᱚᱰᱟᱨ ᱫᱚᱦᱚ ᱥᱟᱱᱟᱭᱮᱫ ᱵᱮᱱᱟ ᱜᱳᱞ ᱜᱮ, ᱛᱚ ᱱᱚᱣᱟ ᱦᱚᱸᱵᱮᱱ ᱠᱞᱤᱠ ᱫᱟᱲᱮᱭᱟᱜᱼᱟ᱾ ᱱᱚᱜᱼᱚᱭ ᱠᱞᱤᱠ ᱫᱟᱞᱤᱧ, ᱵᱚᱦᱩᱛ ᱥᱟᱨᱟ ᱯᱷᱚᱱᱴ ᱢᱮᱱᱟᱜᱼᱟ ᱞᱟᱛᱟᱨ ᱥᱮᱫ, ᱟᱵᱮᱱ ᱚᱱᱟ ᱦᱚᱸᱵᱮᱱ ᱧᱮᱞ ᱫᱟᱲᱮᱭᱟᱜ ᱜᱮᱭᱟ᱾ ᱛᱚ ᱱᱚᱜᱼᱚᱭ ᱞᱟᱝ ᱜᱳᱞ ᱦᱮᱡ ᱮᱱᱟ᱾ ᱟᱵᱮᱱ ᱱᱚᱜᱼᱚ ᱱᱚᱝᱠᱟ ᱡᱩᱫᱤ ᱜᱳᱞ ᱫᱚᱦᱚ ᱥᱟᱱᱟᱭᱮᱫ ᱵᱮᱱᱟ, ᱛᱚ ᱩᱥᱠᱮ ᱵᱟᱫᱽ ᱜᱳᱞ ᱦᱮᱡ ᱮᱱᱟ, ᱮᱰᱡᱟᱥᱴ ᱟᱵᱮᱱ ᱦᱟᱱᱛᱮ ᱱᱟᱛᱮ ᱜᱷᱟᱥᱠᱟᱣ ᱵᱟᱲᱟ ᱠᱟᱛᱮ, ᱟᱨ ᱩᱥᱠᱮ ᱵᱟᱫᱽ ᱱᱚᱜᱼᱚᱭ ᱞᱤᱧ ᱜᱷᱟᱥᱠᱟᱣ ᱮᱫᱟ ᱠᱟᱹᱴᱤᱡ ᱫᱚ, ᱱᱚᱛᱮ ᱠᱷᱚᱡ ᱠᱟᱹᱴᱤᱡ ᱠᱮᱫᱟᱞᱤᱧ, ᱱᱚᱛᱮ ᱠᱷᱚᱡ ᱠᱟᱹᱴᱤᱡ ᱠᱮᱫᱟᱞᱤᱧ, ᱱᱚᱛᱮ ᱠᱷᱚᱡ ᱞᱤᱧ ᱠᱟᱹᱴᱤᱡ ᱠᱮᱫᱟ᱾ ᱟᱨ ᱱᱚᱜᱼᱚᱭ ᱞᱟᱝ ᱱᱚᱛᱮ ᱨᱮ ᱢᱮᱱᱟᱜᱼᱟ ᱜᱷᱟᱥᱠᱟᱣ ᱛᱮᱭᱟᱜ, ᱱᱚᱜᱼᱚᱭ ᱜᱷᱟᱥᱠᱟᱣ ᱛᱮᱭᱟᱜ, ᱱᱚᱣᱟ ᱞᱮᱸᱜᱟ ᱥᱮᱫ ᱞᱤᱧ ᱜᱷᱟᱥᱠᱟᱣᱟ ᱛᱷᱚᱲᱟ ᱜᱟᱱ, ᱪᱮᱛᱟᱱ ᱥᱮᱫ ᱞᱤᱧ ᱨᱟᱠᱟᱵᱟ ᱛᱷᱚᱲᱟ ᱜᱟᱱ᱾ ᱡᱩᱛ ᱮᱱ ᱠᱷᱟᱡ ᱥᱮᱴ ᱮᱱᱟ᱾ ᱡᱩᱫᱤ ᱥᱮᱴ ᱮᱱ ᱛᱟᱹᱞᱤᱧᱟ, ᱛᱚ ᱩᱥᱠᱮ ᱵᱟᱫᱽ ᱱᱚᱣᱟ ᱫᱚ ᱯᱩᱨᱟᱹ ᱠᱚᱢᱯᱞᱤᱴ ᱮᱱᱟ᱾ ᱩᱥᱠᱮ ᱵᱟᱫᱽ ᱱᱚᱜᱼᱚᱭ ᱞᱟᱝ ᱪᱮᱛᱟᱱ ᱨᱮ ᱰᱟᱣᱩᱱᱞᱳᱰ ᱞᱟᱹᱜᱤᱫ ᱚᱯᱥᱚᱱ ᱮᱢ ᱠᱟᱫᱟ, ᱚᱱᱟ ᱰᱟᱣᱩᱱᱞᱳᱰ ᱨᱮ ᱠᱞᱤᱠ ᱵᱮᱱ᱾ ᱱᱚᱣᱟ ᱰᱟᱣᱩᱱᱞᱳᱰ ᱨᱮᱵᱮᱱ ᱠᱞᱤᱠᱟ, ᱛᱚ ᱱᱚᱜᱼᱚ ᱱᱚᱝᱠᱟ ᱯᱷᱚᱱᱴ ᱞᱟᱲᱟᱜ ᱠᱟᱱᱟ᱾ ᱛᱚ ᱥᱮᱵᱷ ᱮᱡᱽ, ᱥᱮᱵᱷ ᱵᱮᱱ, ᱥᱮᱵᱷ ᱞᱟᱹᱜᱤᱫ ᱜᱮᱞᱤᱧ ᱵᱮᱱᱟᱣ ᱮᱫᱟ᱾ ᱛᱚ ᱥᱮᱵᱷ ᱟᱹᱞᱤᱧ᱾ ᱛᱚ ᱥᱮᱵᱷ ᱠᱮ ᱵᱟᱫᱽ ᱧᱮᱞᱟᱵᱮᱱ ᱠᱤ ᱟᱵᱮᱱ ᱱᱚᱜᱼᱚᱭ ᱱᱚᱣᱟ ᱰᱟᱣᱩᱱᱞᱳᱰ, ᱩᱥᱠᱮ ᱵᱟᱫᱽ ᱱᱚᱣᱟ ᱰᱟᱣᱩᱱᱞᱳᱰ ᱨᱮᱵᱮᱱ ᱠᱞᱤᱠᱟ᱾ ᱰᱟᱣᱩᱱᱞᱳᱰ ᱨᱮ ᱠᱞᱤᱠ ᱠᱮᱫᱟ᱾ ᱱᱚᱣᱟ ᱰᱟᱣᱩᱱᱞᱳᱰ ᱨᱮ ᱠᱞᱤᱠ ᱞᱮᱠᱷᱟᱡ ᱜᱮ ᱱᱚᱣᱟ ᱚᱴᱳᱢᱮᱴᱤᱠ ᱟᱭᱟᱜ ᱡᱟᱛᱱᱟ ᱛᱟᱦᱮᱱᱟ᱾ ᱥᱟᱭᱫ ᱰᱟᱣᱩᱱᱞᱳᱰ ᱨᱮ ᱵᱟᱝ ᱪᱟᱞᱟᱜ ᱠᱟᱱᱟ, ᱛᱚ ᱱᱚᱜᱼᱚᱭ ᱯᱷᱤᱨ ᱛᱮᱞᱤᱧ ᱠᱞᱤᱠᱟ ᱰᱟᱣᱩᱱᱞᱳᱰ ᱨᱮ᱾ ᱠᱞᱤᱠ ᱠᱮᱫᱟᱞᱤᱧ ᱦᱟᱸᱜ, ᱱᱚᱜᱼᱚᱭ ᱦᱮᱡ ᱮᱱᱟ᱾ ᱱᱚᱜᱼᱚᱭ ᱞᱟᱝ ᱯᱷᱤᱨ ᱛᱮ ᱱᱚᱜᱼᱚᱭ ᱞᱤᱧ ᱠᱞᱤᱠ ᱠᱮᱫᱟ᱾ ᱢᱤᱫ ᱫᱷᱟᱣ ᱫᱚ ᱰᱤᱥᱢᱤᱥ ᱮᱱ ᱛᱟᱹᱞᱤᱧᱟ, ᱪᱤᱠᱟᱹᱛᱮ ᱚᱠᱟ ᱠᱚᱨᱮ ᱪᱚᱞᱤᱧ ᱫᱟᱵᱟᱣ ᱵᱟᱲᱟ ᱠᱮᱫᱟ᱾ ᱟᱨ ᱩᱥᱠᱮ ᱵᱟᱫᱽ ᱱᱚᱜᱼᱚᱭ ᱞᱟᱝ ᱥᱮᱵᱷ ᱞᱤᱧ ᱠᱞᱤᱠᱟ᱾ ᱱᱚᱜᱼᱚᱭ ᱧᱮᱞᱟᱵᱮᱱ ᱠᱤ ᱱᱚᱜᱼᱚ ᱱᱚᱝᱠᱟ ᱯᱨᱚᱥᱮᱥ ᱦᱩᱭᱩᱜᱼᱟ ᱟᱨ ᱪᱮᱛᱟᱱ ᱨᱮ ᱡᱮᱭᱥᱮ ᱟᱡᱛᱮ ᱠᱚᱢᱯᱞᱤᱴᱚᱜᱼᱟ᱾ ᱛᱚ ᱱᱚᱣᱟ ᱨᱮ ᱯᱨᱚᱥᱮᱥ ᱠᱚᱢᱯᱞᱤᱴ ᱮᱱ ᱜᱮᱭᱟ᱾ ᱱᱚᱜᱼᱚᱭ ᱞᱟᱝ ᱰᱟᱣᱩᱱᱞᱳᱰᱚᱜ ᱠᱟᱱᱟ ᱦᱟᱸᱜ᱾ ᱱᱮᱴᱣᱟᱨᱠ ᱥᱞᱳ ᱠᱷᱟᱹᱛᱤᱨ ᱛᱮ ᱱᱚᱣᱟ ᱠᱩᱪ ᱯᱨᱚᱵᱞᱮᱢ ᱟᱹᱞᱤᱧ ᱥᱟᱛᱷ ᱦᱩᱭᱩᱜ ᱠᱟᱱᱟ᱾ ᱵᱩᱨᱩ ᱫᱷᱟᱨᱮ ᱨᱮ ᱟᱹᱞᱤᱧᱟᱜ ᱚᱲᱟᱜ ᱢᱮᱱᱟᱜᱼᱟ᱾ ᱠᱟᱵᱷᱤ ᱠᱟᱵᱷᱤ ᱟᱹᱞᱤᱧᱟᱜ ᱵᱷᱤᱰᱤᱭᱳ ᱨᱮᱵᱮᱱ ᱧᱮᱞᱮᱫ ᱜᱮᱭᱟ ᱠᱤ ᱵᱩᱨᱩ ᱟᱲᱮ ᱨᱮ ᱛᱷᱚᱲᱟ ᱤᱭᱟᱹ ᱞᱤᱧ ᱞᱟᱜᱟᱣᱟᱜ ᱠᱟᱱᱟ᱾ ᱱᱚᱜᱼᱚᱭ ᱞᱟᱝ ᱰᱟᱣᱩᱱᱞᱳᱰᱚᱜ ᱠᱟᱱᱟ ᱦᱟᱸᱜ᱾ ᱟᱨ ᱟᱵᱮᱱ ᱡᱮᱛᱱᱟ ᱵᱮᱱ ᱤᱭᱟᱹᱭᱟ ᱥᱮ, ᱛᱚ ᱰᱟᱣᱩᱱᱞᱳᱰ ᱨᱮᱭᱟᱜ ᱯᱨᱚᱥᱮᱥ ᱫᱚ ᱱᱚᱜᱼᱚ ᱱᱚᱝᱠᱟ ᱜᱮ᱾ ᱢᱟᱱ ᱞᱤᱭᱟ ᱠᱳᱭ ᱵᱷᱤ ᱛᱷᱟᱢᱵᱱᱮᱞ ᱠᱚᱵᱮᱱ ᱵᱮᱱᱟᱣᱟ, ᱛᱚ ᱟᱜᱽᱞᱟ ᱵᱷᱤᱰᱤᱭᱳ ᱨᱮᱞᱤᱧ ᱞᱟᱹᱭ ᱟᱵᱮᱱᱟ ᱠᱤ ᱛᱷᱟᱢᱵᱱᱮᱞ ᱪᱮᱫ ᱞᱮᱠᱟᱛᱮ ᱠᱨᱤᱭᱮᱴᱚᱜᱼᱟ, ᱪᱮᱫ ᱞᱮᱠᱟᱛᱮ ᱵᱟᱝ᱾ ᱛᱚ ᱛᱮᱦᱮᱧᱟᱜ ᱵᱷᱤᱰᱤᱭᱳ ᱫᱚ ᱱᱚᱣᱟ ᱞᱳᱜᱳ ᱟᱫᱷᱟᱨᱤᱛ ᱜᱮ ᱛᱟᱦᱮᱸ ᱞᱮᱱᱟ᱾ ᱟᱨ ᱡᱩᱫᱤ ᱟᱨᱚ ᱵᱷᱤᱰᱤᱭᱳ ᱡᱮᱭᱥᱮ ᱠᱤ ᱥᱚᱨᱴ ᱵᱷᱤᱰᱤᱭᱳ ᱞᱟᱹᱜᱤᱫ ᱫᱚ ᱟᱹᱞᱤᱧ ᱯᱷᱟᱥᱴ ᱯᱟᱨᱴ 1 ᱞᱤᱧ ᱵᱮᱱᱟᱣ ᱠᱟᱫᱟ᱾ ᱱᱚᱣᱟ ᱫᱚ ᱟᱵᱮᱱ ᱞᱳᱜᱳ ᱨᱮᱭᱟᱜ ᱵᱷᱤᱰᱤᱭᱳ ᱞᱤᱧ ᱠᱷᱟᱥ ᱞᱤᱧ ᱵᱮᱱᱟᱣ ᱠᱟᱫᱟ᱾ ᱩᱥᱠᱮ ᱵᱟᱫᱽ ᱧᱮᱞᱟᱵᱮᱱ ᱠᱤ ᱱᱚᱣᱟ ᱠᱚᱢᱯᱞᱤᱴᱚᱜᱼᱟ, ᱡᱮᱭᱥᱮ ᱠᱤ ᱱᱚᱣᱟ ᱦᱤᱞᱟᱹᱜ ᱠᱟᱱᱟ᱾ ᱛᱚ ᱦᱤᱞᱟᱹᱣ ᱡᱮᱭᱥᱮ ᱠᱚᱢᱯᱞᱤᱴ ᱞᱮᱠᱷᱟᱡ ᱜᱮ ᱵᱟᱲᱟᱭ ᱵᱮᱱ ᱠᱤ ᱱᱚᱣᱟ ᱰᱟᱣᱩᱱᱞᱳᱰ ᱠᱚᱢᱯᱞᱤᱴᱚᱜᱼᱟ᱾ ᱜᱟᱛᱮ ᱠᱚ, ᱚᱸᱰᱮ ᱠᱷᱚᱱ ᱰᱟᱣᱩᱱᱞᱳᱰ ᱠᱮ ᱵᱟᱫᱽ ᱵᱮᱠ ᱞᱤᱧ ᱦᱮᱡ ᱟᱠᱟᱱᱟ᱾ ᱛᱚ ᱵᱮᱠ ᱠᱮ ᱵᱟᱫᱽ ᱱᱚᱜᱼᱚᱭ ᱚᱞᱨᱮᱰᱤ ᱧᱮᱞ ᱫᱟᱵᱮᱱ ᱠᱤ ᱰᱟᱣᱩᱱᱞᱳᱰ ᱮᱱ ᱛᱟᱹᱞᱤᱧᱟ ᱠᱮᱱᱣᱟ ᱮᱯᱥ᱾ ᱱᱚᱜᱼᱚᱭ ᱞᱟᱝ ᱢᱤᱫᱴᱮᱱ ᱮᱯᱞᱤᱠᱮᱥᱚᱱ, ᱛᱚ ᱱᱚᱣᱟ ᱠᱞᱤᱠ ᱟᱵᱮᱱ᱾ ᱛᱚ ᱱᱚᱜᱼᱚᱭ ᱞᱟᱵᱮᱱ ᱧᱮᱞᱟ ᱠᱤ ᱠᱮᱱᱣᱟ ᱮᱯᱥ ᱨᱮ ᱮᱯᱞᱤᱠᱮᱥᱚᱱ ᱱᱚᱜᱼᱚᱭ ᱞᱤᱧ ᱰᱟᱣᱩᱱᱞᱳᱰ ᱠᱮᱫᱟ᱾ ᱟᱨ ᱡᱩᱫᱤ ᱮᱰᱡᱟᱥᱴ ᱟᱵᱮᱱ, ᱢᱟᱱ ᱞᱤᱭᱟ ᱠᱤ ᱟᱵᱮᱱ ᱛᱷᱚᱲᱟ ᱜᱟᱱ ᱮᱰᱡᱟᱥᱴ ᱥᱟᱱᱟᱭᱮᱫ ᱵᱮᱱᱟ, ᱱᱚᱣᱟ ᱵᱮᱠᱜᱨᱟᱣᱩᱱᱰ ᱫᱚ ᱚᱪᱚᱜ ᱥᱟᱱᱟᱭᱮᱫ ᱵᱮᱱᱟ, ᱛᱚ ᱚᱱᱟ ᱞᱟᱹᱜᱤᱫ ᱟᱵᱮᱱ ᱫᱚ ᱱᱚᱣᱟ ᱤᱭᱟᱹ ᱨᱮ ᱪᱟᱞᱟᱜ ᱵᱮᱱ, ᱠᱨᱚᱯ ᱨᱮ, ᱟᱨ ᱠᱨᱚᱯ ᱫᱟᱲᱮᱭᱟᱜᱼᱟ ᱵᱮᱱ, ᱢᱚᱛᱞᱚᱵ ᱠᱟᱹᱴᱤᱡ ᱠᱟᱜ ᱵᱮᱱ, ᱛᱟᱠᱤ ᱵᱮᱥ ᱧᱮᱞᱚᱜᱼᱟ᱾ ᱱᱚᱜᱼᱚᱭ ᱠᱟᱹᱴᱤᱡ ᱠᱟᱜ ᱵᱮᱱ, ᱵᱮᱥ ᱧᱮᱞᱚᱜᱼᱟ᱾ ᱱᱚᱜᱼᱚᱭ ᱞᱟᱝ, ᱩᱥᱠᱮ ᱵᱟᱫᱽ ᱟᱵᱮᱱ ᱫᱚ ᱵᱟᱲᱟᱭ ᱠᱮᱫᱟ ᱵᱮᱱ, ᱤᱱᱟᱹᱜ ᱜᱟᱱ ᱱᱚᱣᱟ ᱠᱟᱹᱴᱤᱡ ᱛᱟᱦᱮᱱ ᱠᱟᱱᱟ ᱛᱚ ᱵᱮᱥ ᱛᱟᱦᱮᱱ᱾ ᱩᱥᱠᱮ ᱵᱟᱫᱽ ᱱᱚᱣᱟ ᱥᱮᱵᱷ ᱠᱟᱜ ᱵᱮᱱ᱾ ᱱᱚᱜᱼᱚᱭ ᱞᱟᱝ ᱠᱟᱹᱴᱤᱡ ᱥᱟᱭᱤᱡᱽ ᱨᱮ ᱥᱮᱵᱷ ᱮᱱᱟ᱾ ᱡᱩᱫᱤ ᱡᱟᱦᱟᱸ ᱨᱮ ᱰᱤᱡᱟᱭᱤᱱ ᱥᱮᱵᱷ ᱥᱟᱱᱟᱭᱮᱫ ᱵᱮᱱᱟ, ᱥᱮᱵᱷ ᱫᱟᱲᱮᱭᱟᱜᱼᱟ ᱵᱮᱱ᱾ ᱜᱟᱛᱮ ᱠᱚ, ᱟᱥᱟᱭ ᱫᱟᱞᱤᱧ ᱠᱤ ᱱᱚᱣᱟ ᱟᱹᱞᱤᱧᱟᱜ ᱡᱟᱦᱟᱸᱴᱟᱜ ᱞᱳᱜᱳ ᱠᱨᱤᱭᱮᱴ᱾ ᱱᱤᱦᱟᱹᱛ ᱵᱮᱱ ᱵᱩᱡᱽ ᱠᱟᱫᱟ᱾ ᱡᱩᱫᱤ ᱵᱟᱵᱮᱱ ᱵᱩᱡᱽ ᱠᱟᱫᱟ, ᱠᱚᱢᱮᱱᱴ ᱵᱚᱠᱥ ᱨᱮ ᱠᱚᱢᱮᱱᱴ ᱠᱟᱛᱮ ᱵᱮᱱ ᱠᱩᱞᱤ ᱫᱟᱲᱮᱭᱟᱞᱤᱧᱟ, ᱟᱨ ᱚᱱᱟ ᱨᱮᱭᱟᱜ ᱨᱤᱯᱞᱟᱭ ᱡᱟᱹᱨᱩᱲ ᱞᱤᱧ ᱮᱢᱟᱜᱼᱟ᱾ ᱢᱟ ᱛᱚᱵᱮ ᱠᱷᱟᱱ ᱛᱮᱦᱮᱧ ᱫᱚ ᱱᱤᱱᱟᱹᱜ ᱜᱮ᱾ ᱜᱟᱛᱮ ᱠᱚᱯᱮ ᱧᱮᱞ ᱠᱮᱫᱟ ᱠᱤ ᱱᱚᱣᱟ ᱮᱯᱥ ᱨᱮ ᱪᱮᱫ ᱞᱮᱠᱟᱛᱮ ᱞᱳᱜᱳ ᱵᱚᱱ ᱠᱨᱤᱭᱮᱴ ᱫᱟᱲᱮᱭᱟᱜᱼᱟ ᱟᱨ ᱪᱮᱫ ᱞᱮᱠᱟᱛᱮ ᱚᱱᱟᱨᱮ ᱯᱷᱚᱱᱴ ᱠᱚᱵᱚᱱ ᱪᱮᱧᱡᱽ ᱫᱟᱲᱮᱭᱟᱜᱼᱟ, ᱥᱟᱱᱟᱢ ᱰᱤᱴᱮᱞ ᱯᱮ ᱵᱟᱲᱟᱭ ᱠᱮᱫᱟ᱾ ᱡᱩᱫᱤ ᱟᱨᱚ ᱡᱟᱱᱠᱟᱨᱤ ᱦᱟᱛᱟᱣ ᱥᱟᱱᱟᱭᱮᱫ ᱯᱮ ᱠᱷᱟᱡ ᱫᱚ ᱠᱚᱢᱮᱱᱴ ᱵᱚᱠᱥ ᱨᱮ ᱠᱚᱢᱮᱱᱴ ᱠᱟᱛᱮ ᱯᱮ ᱠᱩᱞᱤ ᱫᱟᱲᱮᱭᱟᱹᱧᱟ, ᱪᱟᱦᱮ ᱥᱟᱡᱮᱥᱚᱱ ᱢᱮᱱᱟᱜ ᱠᱷᱟᱡ ᱠᱚᱢᱮᱱᱴ ᱵᱚᱠᱥ ᱨᱮ ᱠᱚᱢᱮᱱᱴ ᱠᱟᱛᱮ ᱯᱮ ᱞᱟᱹᱭ ᱫᱟᱲᱮᱭᱟᱹᱧᱟ᱾ ᱟᱨ ᱦᱮᱸ, ᱵᱷᱤᱰᱤᱭᱳ ᱯᱮ ᱠᱩᱥᱤᱭᱟᱜᱼᱟ ᱛᱚ ᱞᱟᱭᱤᱠ ᱟᱨ ᱠᱚᱢᱮᱱᱴ ᱫᱚ ᱟᱞᱚ ᱯᱮ ᱦᱤᱲᱤᱧᱟ᱾ ᱟᱨ ᱱᱚᱝᱠᱟ ᱜᱮ ᱤᱱᱴᱟᱨᱮᱥᱴᱤᱝ ᱵᱷᱤᱰᱤᱭᱳ ᱴᱮᱠᱱᱳᱞᱚᱡᱤ ᱵᱟᱨᱮᱛᱮ ᱵᱷᱤᱰᱤᱭᱳ ᱡᱚᱞᱫᱤ ᱥᱮ ᱡᱚᱞᱫᱤ ᱧᱟᱢ ᱞᱟᱹᱜᱤᱫ ᱫᱚ ᱥᱟᱵᱥᱠᱨᱟᱭᱤᱵ ᱠᱟᱛᱟᱞᱤᱧ ᱯᱮ᱾